ᱵᱟᱝᱜᱟᱞ ᱨᱮᱱ ᱠᱩᱢᱵᱷᱚᱠᱚᱨᱱᱚ ᱯᱩᱞᱤᱥ ᱠᱷᱟᱹᱛᱤᱨ ᱜᱮ ᱛᱮᱦᱮᱧ ᱢᱤᱫ ᱠᱷᱚᱱ ᱢᱤᱫ ᱱᱟᱨᱤ ᱠᱚ ᱪᱮᱛᱟᱱ ᱱᱤᱨᱡᱟᱛᱚᱱ ᱦᱩᱭ ᱪᱟᱞᱟᱜ ᱠᱟᱱᱟ᱾ ᱠᱩᱠᱞᱤ ᱱᱚᱣᱟ ᱦᱩᱭᱩᱜ ᱞᱟᱹᱠᱛᱤ ᱠᱟᱱᱟ, ᱵᱟᱝᱜᱟᱞ ᱨᱮ ᱠᱨᱤᱢᱤᱱᱟᱞ ᱠᱚ ᱩᱱᱟᱹᱜ ᱥᱟᱦᱚᱥ ᱚᱠᱟ ᱨᱮᱠᱚ ᱧᱟᱢᱮᱜᱼᱟ ᱵᱟᱹᱲᱤᱡ ᱠᱟᱹᱢᱤ ᱠᱚᱨᱟᱣ ᱞᱟᱹᱜᱤᱫ ᱛᱮ? ᱟᱨᱮ ᱫᱤᱫᱤ, ᱱᱚᱣᱟ ᱫᱚ ᱪᱮᱫ ᱮᱢ ᱢᱮᱱᱮᱜᱼᱟ? ᱪᱮᱫ ᱯᱚᱥᱪᱤᱢ ᱵᱟᱝᱞᱟ ᱨᱮ ᱛᱟᱞᱤᱵᱟᱱ ᱥᱟᱥᱚᱱ ᱪᱟᱞᱟᱜ ᱠᱟᱱᱟ? ᱟᱨ ᱚᱸᱰᱮ ᱠᱷᱚᱱ ᱜᱮ ᱠᱩᱠᱞᱤ ᱨᱟᱠᱟᱵᱚᱜ ᱠᱟᱱᱟ, ᱢᱤᱫᱴᱟᱝ ᱠᱩᱲᱤ ᱜᱤᱫᱽᱨᱟᱹ ᱰᱚᱠᱴᱚᱨ ᱵᱮᱱᱟᱣ ᱠᱟᱛᱮ ᱤᱱᱥᱟᱱᱤᱭᱟᱛ ᱛᱟᱞᱟᱛᱮ ᱢᱟᱱᱚᱵᱚᱛᱟ ᱵᱟᱧᱪᱟᱣ ᱞᱟᱹᱜᱤᱫ ᱛᱮ ᱞᱟᱦᱟᱜ ᱠᱟᱱ ᱛᱟᱦᱮᱱᱟ, ᱟᱨ ᱩᱱᱤ ᱥᱟᱶᱛᱮ ᱱᱚᱝᱠᱟᱱ ᱜᱷᱚᱴᱚᱱ ᱦᱩᱭ ᱞᱮᱱ ᱠᱷᱟᱡ ᱥᱚᱨᱠᱟᱨ ᱴᱷᱮᱱ ᱪᱮᱫ ᱟᱥ ᱮᱢ ᱫᱚᱦᱚᱭᱟ? ᱯᱚᱥᱪᱤᱢ ᱵᱟᱝᱞᱟ ᱨᱮ ᱠᱩᱲᱤ ᱜᱤᱫᱽᱨᱟᱹ ᱠᱚ ᱥᱟᱶ ᱪᱷᱮᱲᱪᱷᱟᱲ ᱭᱟ ᱵᱟᱹᱲᱤᱡ ᱠᱟᱹᱢᱤ ᱦᱩᱭ ᱞᱮᱱ ᱠᱷᱟᱡ ᱚᱱᱟ ᱞᱟᱹᱜᱤᱫ ᱛᱮ ᱠᱩᱲᱤ ᱜᱤᱫᱽᱨᱟᱹ ᱜᱮ ᱫᱟᱭᱤ ᱠᱟᱱᱟ᱾ ᱪᱮᱫᱟᱜ ᱥᱮ ᱠᱨᱤᱢᱤᱱᱟᱞ ᱟᱜ ᱢᱟ ᱠᱟᱹᱢᱤ ᱠᱟᱱ ᱠᱨᱟᱭᱤᱢ ᱠᱚᱨᱟᱣ, ᱥᱚᱱᱛᱚᱨ ᱨᱮ ᱛᱟᱦᱮᱱ ᱫᱚ ᱠᱩᱲᱤ ᱜᱤᱫᱽᱨᱟᱹᱣᱟᱜ ᱜᱮ ᱞᱟᱹᱠᱛᱤ ᱠᱟᱱᱟ᱾ ᱟᱨ ᱱᱚᱣᱟ ᱜᱩᱱᱟᱹᱱ ᱜᱮ ᱦᱩᱭᱩᱜ ᱠᱟᱱᱟ ᱢᱟᱢᱟᱴᱤ ᱢᱟᱱᱩᱥ ᱵᱟᱞᱟ ᱯᱚᱥᱪᱤᱢ ᱵᱟᱝᱞᱟ ᱨᱮᱱ ᱛᱨᱤᱱᱢᱩᱞ ᱥᱚᱨᱠᱟᱨᱟᱜ, ᱡᱟᱦᱟᱸ ᱛᱨᱤᱱᱢᱩᱞ ᱥᱚᱨᱠᱟᱨ ᱨᱮᱱ ᱥᱩᱯᱨᱤᱢᱳ ᱢᱤᱫ ᱛᱤᱨᱞᱟᱹ ᱠᱟᱱᱟᱭ, ᱡᱟᱦᱟᱸᱭ ᱫᱚ ᱢᱟᱢᱟᱴᱤ ᱢᱟᱱᱩᱥ ᱵᱟᱞᱟ ᱥᱚᱨᱠᱟᱨ ᱨᱮᱱ ᱢᱩᱠᱠᱷᱚᱢᱚᱱᱛᱨᱤ ᱦᱚᱸ ᱠᱟᱱᱟᱭ᱾ ᱡᱟᱦᱟᱸ ᱫᱷᱟᱹᱨᱛᱤ ᱨᱮ ᱢᱟ ᱫᱩᱨᱜᱟ ᱫᱮᱵᱤ ᱢᱮᱱᱛᱮ ᱢᱟᱱᱟᱜᱼᱟ, ᱟᱨ ᱚᱸᱰᱮᱱᱤᱡ ᱜᱮ ᱢᱤᱫ ᱛᱤᱨᱞᱟᱹ ᱢᱩᱠᱠᱷᱚᱢᱚᱱᱛᱨᱤ ᱨᱮᱯ ᱛᱟᱭᱚᱢ ᱠᱩᱲᱤ ᱜᱤᱫᱽᱨᱟᱹ ᱠᱚᱭ ᱢᱮᱛᱟ ᱟᱠᱚ ᱠᱟᱱᱟ, ᱧᱤᱫᱟᱹ ᱵᱮᱲᱟ ᱵᱟᱨᱦᱮ ᱟᱞᱚᱯᱮ ᱩᱰᱩᱠᱟ᱾ ᱚᱯᱚᱨᱟᱫᱷᱤ ᱠᱚᱫᱚ ᱯᱩᱨᱟᱹ ᱪᱷᱩᱴ ᱮᱢ ᱦᱩᱭ ᱟᱠᱟᱱᱟ᱾ ᱟᱨᱮ ᱫᱤᱫᱤ, ᱱᱚᱣᱟ ᱫᱚ ᱪᱮᱫ ᱮᱢ ᱢᱮᱱᱮᱜᱼᱟ? ᱪᱮᱫ ᱯᱚᱥᱪᱤᱢ ᱵᱟᱝᱞᱟ ᱨᱮ ᱛᱟᱞᱤᱵᱟᱱ ᱥᱟᱥᱚᱱ ᱪᱟᱞᱟᱜ ᱠᱟᱱᱟ, ᱡᱟᱦᱟᱸ ᱨᱮ ᱠᱩᱲᱤ ᱜᱤᱫᱽᱨᱟᱹ ᱠᱚᱫᱚ ᱠᱷᱟᱹᱞᱤ ᱚᱲᱟᱜ ᱨᱮᱜᱮ ᱠᱚ ᱵᱚᱞᱚ ᱠᱚᱜᱼᱟ? ᱢᱤᱫᱴᱟᱝ ᱠᱩᱲᱤ ᱜᱤᱫᱽᱨᱟᱹᱣᱟᱜ ᱫᱩᱠ ᱨᱮᱭᱟᱜ ᱠᱟᱛᱷᱟ ᱢᱤᱫᱴᱟᱝ ᱛᱤᱨᱞᱟᱹ ᱢᱩᱠᱠᱷᱚᱢᱚᱱᱛᱨᱤ ᱱᱟᱯᱟᱭ ᱛᱮᱭ ᱵᱩᱡᱟ᱾ ᱩᱱᱤᱭᱟᱜ ᱥᱟᱱᱟᱢ ᱞᱮᱠᱟᱱ ᱦᱚᱠ ᱚᱫᱷᱤᱠᱟᱨ ᱞᱟᱹᱜᱤᱫ ᱥᱚᱲᱚᱠ ᱠᱷᱚᱱ ᱥᱚᱝᱥᱚᱫ ᱦᱟᱹᱵᱤᱡ ᱛᱮ ᱞᱟᱹᱲᱦᱟᱹᱭ ᱫᱟᱲᱮᱭᱟᱜᱼᱟ, ᱢᱮᱱᱠᱷᱟᱱ ᱟᱢ ᱢᱟ ᱚᱯᱚᱨᱟᱫᱷᱤ ᱠᱚᱢ ᱫᱟᱱᱟᱝ ᱮᱫ ᱠᱚ᱾ ᱞᱟᱹᱭ ᱦᱩᱭᱩᱜ ᱠᱟᱱᱟ, ᱢᱤᱫ ᱯᱨᱟᱭᱵᱷᱮᱴ ᱢᱮᱰᱤᱠᱮᱞ ᱠᱚᱞᱮᱡᱽ ᱨᱮ ᱫᱩᱨᱜᱷᱚᱴᱚᱱᱟ ᱫᱚ ᱜᱷᱚᱴᱟᱣ ᱞᱮᱱ ᱛᱟᱦᱮᱱᱟ᱾ ᱟᱨᱮ, ᱚᱱᱟ ᱥᱟᱶᱛᱮ ᱪᱮᱫ ᱥᱚᱢᱯᱚᱨᱠᱚ? ᱥᱚᱨᱠᱟᱨᱟᱜ ᱢᱟ ᱠᱟᱹᱢᱤ ᱠᱟᱱ ᱥᱟᱱᱟᱢ ᱦᱚᱲ ᱥᱩᱨᱚᱠᱠᱷᱟ ᱮᱢ ᱨᱮᱭᱟᱜ, ᱢᱮᱱᱠᱷᱟᱱ ᱥᱤᱮᱢ ᱢᱚᱢᱚᱛᱟ ᱵᱮᱱᱟᱨᱡᱤ ᱢᱤᱫ ᱯᱨᱟᱭᱵᱷᱮᱴ ᱢᱮᱰᱤᱠᱮᱞ ᱠᱚᱞᱮᱡᱽ ᱨᱮᱭᱟᱜ ᱩᱫᱟᱦᱚᱨᱚᱱ ᱮ ᱮᱢᱮᱜᱼᱟ᱾ ᱛᱚᱵᱮ ᱪᱮᱫ ᱟᱨᱡᱤ ᱠᱟᱨ, ᱥᱚᱱᱫᱮᱥᱠᱷᱟᱞᱤ ᱟᱨ ᱦᱟᱸᱥᱠᱷᱟᱞᱤ ᱨᱮ ᱪᱮᱫ ᱦᱩᱭ ᱞᱮᱱ ᱛᱟᱦᱮᱱᱟ? ᱯᱨᱟᱭᱵᱷᱮᱴ ᱛᱟᱦᱮᱸ ᱠᱟᱱᱟ? ᱟᱨ ᱚᱸᱰᱮ ᱠᱷᱚᱱ ᱜᱮ ᱠᱩᱠᱞᱤ ᱨᱟᱠᱟᱵᱚᱜ ᱠᱟᱱᱟ, ᱵᱟᱝᱜᱟᱞ ᱨᱮᱱ ᱯᱩᱞᱤᱥ ᱪᱮᱫᱟᱜ ᱠᱚ ᱡᱟᱹᱯᱤᱫ ᱟᱠᱟᱫᱟ? ᱠᱩᱠᱞᱤ ᱱᱚᱣᱟ ᱦᱩᱭᱩᱜ ᱞᱟᱹᱠᱛᱤ ᱠᱟᱱᱟ, ᱵᱟᱝᱜᱟᱞ ᱨᱮ ᱠᱨᱤᱢᱤᱱᱟᱞ ᱠᱚ ᱩᱱᱟᱹᱜ ᱥᱟᱦᱚᱥ ᱚᱠᱟ ᱨᱮᱠᱚ ᱧᱟᱢᱮᱜᱼᱟ ᱵᱟᱹᱲᱤᱡ ᱠᱟᱹᱢᱤ ᱠᱚᱨᱟᱣ ᱞᱟᱹᱜᱤᱫ ᱛᱮ? 365 ᱫᱤᱱ ᱨᱮ ᱢᱤᱫ ᱵᱚᱪᱷᱚᱨ, ᱢᱮᱱᱠᱷᱟᱱ ᱵᱚᱪᱷᱚᱨ ᱨᱮ 365 ᱠᱷᱚᱱ ᱦᱚᱸ ᱵᱟᱹᱲᱛᱤ ᱱᱟᱵᱟᱞᱤᱠᱟ ᱜᱤᱫᱽᱨᱟᱹ ᱠᱚ ᱥᱟᱶᱛᱮ ᱱᱟᱦᱟᱪᱟᱨ ᱦᱩᱭᱩᱜ ᱠᱟᱱᱟ᱾ ᱛᱮᱦᱮᱧ ᱠᱩᱥᱩᱢᱩᱱᱰᱤ ᱨᱮᱭᱟᱜ ᱜᱷᱚᱴᱚᱱᱟ ᱢᱤᱫ ᱞᱟᱯᱨᱟᱵᱟᱦᱤ ᱠᱟᱱᱟ᱾ ᱵᱤᱨᱵᱷᱩᱢ ᱨᱮᱭᱟᱜ ᱨᱟᱢᱯᱩᱨ ᱨᱮᱭᱟᱜ ᱜᱷᱚᱴᱚᱱᱟ ᱢᱟ ᱟᱨᱦᱚᱸ ᱡᱚᱜᱷᱚᱱᱱᱚ ᱜᱮᱭᱟ, ᱡᱟᱦᱟᱸ ᱨᱮ 13 ᱥᱮᱨᱢᱟ ᱩᱢᱮᱨ ᱨᱮᱱ ᱢᱤᱫ ᱠᱩᱲᱤ ᱜᱤᱫᱽᱨᱟᱹ ᱥᱟᱶ ᱱᱟᱦᱟᱪᱟᱨ ᱠᱟᱛᱮ ᱜᱚᱡ ᱦᱩᱭ ᱞᱮᱱ ᱛᱟᱦᱮᱱᱟ᱾ ᱟᱨ ᱚᱸᱰᱮ ᱠᱷᱚᱱ ᱜᱮ ᱠᱩᱠᱞᱤ ᱨᱟᱠᱟᱵᱚᱜ ᱠᱟᱱᱟ, ᱵᱟᱝᱜᱟᱞ ᱨᱮᱱ ᱯᱩᱞᱤᱥ ᱠᱚᱣᱟᱜ ᱯᱨᱚᱥᱟᱥᱚᱱ ᱵᱮᱵᱚᱥᱛᱷᱟ ᱤᱫᱤ ᱠᱟᱛᱮ᱾ ᱵᱟᱝᱜᱟᱞ ᱨᱮᱱ ᱠᱩᱢᱵᱷᱚᱠᱚᱨᱱᱚ ᱯᱩᱞᱤᱥ ᱠᱷᱟᱹᱛᱤᱨ ᱜᱮ ᱛᱮᱦᱮᱧ ᱢᱤᱫ ᱠᱷᱚᱱ ᱢᱤᱫ ᱱᱟᱨᱤ ᱠᱚ ᱪᱮᱛᱟᱱ ᱱᱤᱨᱡᱟᱛᱚᱱ ᱦᱩᱭ ᱪᱟᱞᱟᱜ ᱠᱟᱱᱟ᱾ ᱧᱩᱛᱩᱢ ᱦᱩᱭᱩᱜ ᱠᱟᱱᱟ ᱫᱩᱨᱜᱟᱯᱩᱨ, ᱡᱟᱦᱟᱸ ᱴᱷᱟᱶ ᱨᱮ ᱥᱮᱠᱮᱱᱰ ᱤᱭᱟᱨ ᱨᱮᱱ ᱢᱤᱫ ᱢᱮᱰᱤᱠᱮᱞ ᱥᱴᱩᱰᱮᱱᱴ ᱥᱟᱶᱛᱮ ᱵᱚᱞᱟᱛᱠᱟᱨ ᱦᱩᱭ ᱞᱮᱱ ᱛᱟᱦᱮᱱᱟ᱾ ᱢᱮᱱᱠᱷᱟᱱ ᱥᱟᱣᱟᱞ ᱯᱷᱮᱨ ᱚᱱᱟᱜᱮ, ᱯᱨᱟᱭᱵᱷᱮᱴ ᱢᱮᱰᱤᱠᱮᱞ ᱠᱚᱞᱮᱡᱽ ᱧᱤᱫᱟᱹ ᱵᱟᱨᱦᱮ ᱪᱮᱫᱟᱜ ᱮᱢ ᱩᱰᱩᱠ ᱞᱮᱱᱟ? 10 ᱚᱠᱴᱳᱵᱚᱨ 2025 ᱫᱩᱨᱜᱟᱯᱩᱨ ᱨᱮᱭᱟᱜ IQ city medical college ᱨᱮ 23 ᱥᱮᱨᱢᱟ ᱩᱢᱮᱨ ᱨᱮᱱ ᱢᱤᱫᱴᱟᱝ ᱢᱮᱰᱤᱠᱮᱞ ᱥᱴᱩᱰᱮᱱᱴ ᱥᱟᱶᱛᱮ ᱦᱩᱭ ᱟᱠᱟᱱ ᱜᱷᱚᱴᱚᱱ ᱥᱟᱱᱟᱢ ᱦᱚᱲᱟᱜ ᱢᱚᱱᱮ ᱨᱮ ᱪᱳᱴ ᱮ ᱮᱢ ᱞᱮᱫ ᱛᱟᱦᱮᱱᱟ᱾ ᱧᱤᱫᱟᱹ 8 ᱵᱟᱡᱟᱜ ᱚᱠᱛᱚ ᱩᱱᱤ ᱢᱮᱰᱤᱠᱮᱞ ᱥᱴᱩᱰᱮᱱᱴ ᱫᱚ ᱟᱡᱨᱮᱱ ᱢᱤᱫ ᱜᱟᱛᱮ ᱥᱟᱶᱛᱮ ᱵᱟᱨᱦᱮ ᱫᱟᱬᱟᱱ ᱮ ᱩᱰᱩᱠ ᱞᱮᱱ ᱛᱟᱦᱮᱱᱟ᱾ ᱢᱮᱱᱠᱷᱟᱱ ᱩᱰᱩᱠ ᱥᱟᱶ ᱛᱮᱜᱮ ᱠᱚᱞᱮᱡᱽ ᱜᱮᱴ ᱨᱮ ᱠᱤᱪᱷᱩ ᱜᱟᱱ ᱜᱩᱱᱰᱟ ᱩᱱᱠᱤᱱ ᱢᱳᱵᱟᱭᱤᱞ ᱠᱚ ᱨᱮᱡ ᱞᱮᱫ ᱠᱤᱱ ᱛᱟᱦᱮᱱᱟ ᱟᱨ ᱠᱩᱲᱤ ᱜᱤᱫᱽᱨᱟᱹ ᱫᱚ ᱚᱸᱰᱮ ᱠᱷᱚᱱ ᱚᱨ ᱚᱨ ᱛᱮ, ᱚᱨ ᱚᱨ ᱛᱮ 1 ᱠᱤᱞᱳᱢᱤᱴᱟᱨ ᱥᱟᱺᱜᱤᱧ ᱢᱤᱫ ᱱᱤᱨᱡᱚᱱ ᱯᱚᱨᱤᱵᱮᱥ ᱨᱮᱠᱚ ᱤᱫᱤ ᱞᱮᱫᱮ ᱛᱟᱦᱮᱱᱟ ᱟᱨ ᱚᱸᱰᱮ ᱜᱮ ᱩᱱᱤ ᱥᱟᱶᱛᱮ ᱵᱟᱹᱲᱤᱡ ᱠᱟᱹᱢᱤ ᱠᱚ ᱠᱚᱨᱟᱣ ᱞᱮᱫ ᱛᱟᱦᱮᱱᱟ᱾ ᱟᱨ ᱚᱸᱰᱮ ᱠᱷᱚᱱ ᱜᱮ ᱠᱩᱠᱞᱤ ᱨᱟᱠᱟᱵᱚᱜ ᱠᱟᱱᱟ, ᱢᱤᱫᱴᱟᱝ ᱠᱩᱲᱤ ᱜᱤᱫᱽᱨᱟᱹ ᱰᱚᱠᱴᱚᱨ ᱵᱮᱱᱟᱣ ᱠᱟᱛᱮ ᱤᱱᱥᱟᱱᱤᱭᱟᱛ ᱛᱟᱞᱟᱛᱮ ᱢᱟᱱᱚᱵᱚᱛᱟ ᱵᱟᱧᱪᱟᱣ ᱞᱟᱹᱜᱤᱫ ᱛᱮ ᱞᱟᱦᱟᱜ ᱠᱟᱱ ᱛᱟᱦᱮᱱᱟ, ᱟᱨ ᱩᱱᱤ ᱥᱟᱶᱛᱮ ᱱᱚᱝᱠᱟᱱ ᱜᱷᱚᱴᱚᱱ ᱦᱩᱭ ᱞᱮᱱ ᱠᱷᱟᱡ ᱥᱚᱨᱠᱟᱨ ᱴᱷᱮᱱ ᱪᱮᱫ ᱟᱥ ᱮᱢ ᱫᱚᱦᱚᱭᱟ ᱡᱮ ᱤᱱᱥᱟᱯ ᱦᱩᱭᱩᱜ ᱢᱟ, ᱚᱯᱚᱨᱟᱫᱷᱤ ᱠᱚ ᱥᱟᱹᱥᱛᱤ ᱠᱚ ᱧᱟᱢ ᱢᱟ? ᱢᱮᱱᱠᱷᱟᱱ ᱟᱯᱥᱳᱥ, CM ᱢᱚᱢᱚᱛᱟ ᱵᱮᱱᱟᱨᱡᱤ ᱯᱷᱤᱨ ᱚᱱᱟ ᱠᱟᱛᱷᱟ ᱜᱮᱭ ᱞᱟᱹᱭᱮᱜᱼᱟ ᱡᱮ ᱧᱤᱫᱟᱹ ᱪᱮᱫᱟᱜ ᱵᱟᱨᱦᱮᱢ ᱩᱰᱩᱠ ᱞᱮᱱᱟ? ᱛᱚᱵᱮ ᱪᱮᱫ ᱧᱤᱫᱟᱹ ᱵᱮᱲᱟ ᱩᱰᱩᱠ ᱞᱮᱱ ᱠᱷᱟᱡ ᱯᱚᱥᱪᱤᱢ ᱵᱟᱝᱞᱟ ᱨᱮ ᱠᱩᱲᱤ ᱜᱤᱫᱽᱨᱟᱹ ᱠᱚ ᱥᱟᱶ ᱨᱮᱯ ᱦᱩᱭᱩᱜᱼᱟ? ᱪᱮᱫ ᱧᱤᱫᱟᱹ ᱫᱚ ᱯᱩᱞᱤᱥᱟᱜ ᱯᱨᱚᱥᱟᱥᱚᱱ ᱵᱮᱵᱚᱥᱛᱷᱟ ᱵᱟᱝ ᱛᱟᱦᱮᱱᱟ? ᱥᱮ ᱧᱤᱫᱟᱹ ᱵᱮᱲᱟ ᱫᱚ ᱠᱨᱤᱢᱤᱱᱟᱞ ᱠᱚ ᱞᱟᱹᱜᱤᱫ ᱯᱩᱨᱟᱹ ᱪᱷᱟᱲ ᱮᱢ ᱦᱩᱭ ᱟᱠᱟᱱᱟ? ᱪᱷᱤ ᱫᱤᱫᱤ ᱪᱷᱤ, ᱟᱢ ᱢᱟ ᱠᱷᱩᱫ ᱥᱚᱝᱜᱷᱚᱨᱥᱚ ᱛᱟᱞᱟᱛᱮ ᱛᱮᱦᱮᱧ ᱢᱩᱠᱠᱷᱚᱢᱚᱱᱛᱨᱤᱢ ᱵᱮᱱᱟᱣ ᱟᱠᱟᱱ᱾ ᱛᱮᱦᱮᱧ ᱟᱥ ᱛᱟᱦᱮᱸ ᱠᱟᱱᱟ ᱥᱚᱛᱛᱚ ᱛᱟᱞᱟᱛᱮ ᱚᱥᱚᱛᱛᱚ ᱢᱮᱴᱟᱣ ᱨᱮᱭᱟᱜ, ᱢᱮᱱᱠᱷᱟᱱ ᱚᱯᱚᱨᱟᱫᱷᱤ ᱠᱚ ᱵᱟᱧᱪᱟᱣ ᱠᱚ ᱞᱟᱹᱜᱤᱫ ᱟᱢ ᱢᱟ ᱠᱷᱩᱫ ᱰᱷᱟᱞ ᱵᱮᱱᱟᱣ ᱠᱟᱛᱮ ᱥᱟᱢᱟᱝ ᱨᱮᱢ ᱛᱤᱸᱜᱩᱜ ᱠᱟᱱ᱾ 2012 ᱯᱟᱨᱠ ᱥᱴᱨᱤᱴ ᱨᱮᱭᱟᱜ ᱢᱤᱫ ᱱᱟᱭᱤᱴ ᱠᱞᱟᱵᱽ ᱠᱷᱚᱱ ᱨᱩᱣᱟᱹᱲ ᱚᱠᱛᱚ ᱢᱤᱫ ᱠᱩᱲᱤ ᱜᱤᱫᱽᱨᱟᱹ ᱚᱯᱚᱦᱚᱨᱚᱱ ᱠᱟᱛᱮ ᱨᱮᱯ ᱦᱩᱭ ᱞᱮᱱ ᱛᱟᱦᱮᱱᱟ᱾ ᱢᱮᱱᱠᱷᱟᱱ CM ᱢᱚᱢᱚᱛᱟ ᱵᱮᱱᱟᱨᱡᱤ ᱩᱱ ᱚᱠᱛᱚ ᱦᱚᱸᱭ ᱞᱟᱹᱭ ᱞᱮᱫ ᱛᱟᱦᱮᱱᱟ, ᱱᱚᱣᱟ ᱫᱚ ᱢᱤᱫ ᱥᱟᱡᱟᱣ ᱜᱷᱚᱴᱚᱱ ᱛᱟᱦᱮᱸ ᱠᱟᱱᱟ᱾ ᱨᱮᱯ ᱛᱟᱭᱚᱢ ᱠᱩᱲᱤ ᱜᱤᱫᱽᱨᱟᱹᱣᱟᱜ ᱠᱮᱨᱮᱠᱴᱟᱨ ᱤᱫᱤ ᱠᱟᱛᱮ ᱦᱚᱸ ᱥᱟᱣᱟᱞ ᱨᱟᱠᱟᱵ ᱞᱮᱱ ᱛᱟᱦᱮᱱᱟ, ᱵᱟᱝᱢᱟ ᱩᱱᱤ ᱠᱩᱲᱤ ᱜᱤᱫᱽᱨᱟᱹᱣᱟᱜ ᱠᱮᱨᱮᱠᱴᱟᱨ ᱜᱮ ᱵᱷᱟᱹᱜᱤ ᱵᱟᱝ ᱛᱟᱦᱮᱸ ᱠᱟᱱᱟ᱾ ᱚᱱᱟ ᱛᱟᱭᱚᱢ ᱟᱨᱦᱚᱸ ᱢᱤᱫ ᱢᱟᱢᱞᱟ ᱥᱟᱢᱟᱝ ᱨᱮ ᱦᱮᱡ ᱞᱮᱱ ᱛᱟᱦᱮᱱᱟ, ᱡᱟᱦᱟᱸ ᱫᱚ ᱨᱟᱱᱟᱜᱷᱟᱴ ᱨᱮᱭᱟᱜ, ᱡᱟᱦᱟᱸ ᱨᱮ 72 ᱥᱮᱨᱢᱟ ᱩᱢᱮᱨ ᱨᱮᱱ ᱢᱤᱫ ᱜᱚᱜᱚ ᱦᱚᱲ ᱥᱟᱶᱛᱮ ᱦᱚᱸ ᱵᱟᱹᱲᱤᱡ ᱜᱷᱚᱴᱚᱱ ᱦᱩᱭ ᱞᱮᱱ ᱛᱟᱦᱮᱱᱟ᱾ ᱛᱚᱵᱮ ᱪᱮᱫ ᱩᱱᱤ ᱫᱚ ᱧᱤᱫᱟᱹ 12 ᱵᱟᱡᱟᱜ ᱚᱠᱛᱚ ᱫᱟᱬᱟᱱ ᱵᱟᱝ ᱮ ᱩᱰᱩᱠ ᱞᱮᱱ ᱛᱟᱦᱮᱱᱟ? ᱛᱚᱵᱮ ᱪᱮᱫᱟᱜ ᱨᱮᱯ ᱦᱩᱭᱮᱱᱟ? ᱚᱱᱟ ᱵᱟᱫ ᱠᱟᱛᱮ ᱨᱮᱦᱚᱸ ᱦᱟᱸᱥᱠᱷᱟᱞᱤ ᱨᱮᱭᱟᱜ ᱢᱟᱢᱞᱟ, ᱢᱮᱱᱠᱷᱟᱱ CM ᱢᱚᱢᱚᱛᱟ ᱵᱮᱱᱟᱨᱡᱤ ᱞᱟᱹᱭ ᱠᱮᱜᱼᱟ ᱚᱱᱟ ᱫᱚ ᱯᱨᱮᱢ ᱵᱷᱟᱞᱳᱵᱟᱥᱟ ᱨᱮᱭᱟᱜ ᱢᱟᱢᱞᱟ ᱛᱟᱦᱮᱸ ᱠᱟᱱᱟ, ᱪᱮᱫᱟᱜ ᱥᱮ ᱚᱯᱚᱨᱟᱫᱷᱤ ᱫᱚ ᱢᱤᱫ ᱛᱨᱤᱱᱢᱩᱞ ᱱᱮᱛᱟ ᱨᱮᱱ ᱦᱚᱯᱚᱱᱮ ᱛᱟᱦᱮᱸ ᱠᱟᱱᱟ᱾ 2024 RG Kar medical college ᱨᱮᱭᱟᱜ ᱢᱟᱢᱞᱟ, ᱡᱟᱦᱟᱸ ᱫᱚ ᱫᱤᱥᱚᱢ ᱥᱩᱢᱩᱝ ᱫᱚ ᱵᱟᱝ, ᱵᱟᱨᱦᱮ ᱫᱤᱥᱚᱢ ᱦᱚᱸᱭ ᱦᱤᱞᱟᱹᱣ ᱞᱮᱫ ᱛᱟᱦᱮᱱᱟ᱾ ᱢᱮᱱᱠᱷᱟᱱ ᱯᱚᱥᱪᱤᱢ ᱵᱟᱝᱞᱟ ᱨᱮᱱ ᱢᱩᱠᱠᱷᱚᱢᱚᱱᱛᱨᱤ ᱯᱷᱮᱨ ᱚᱱᱟ ᱥᱟᱣᱟᱞ ᱜᱮᱭ ᱞᱟᱹᱭ ᱠᱮᱜᱼᱟ᱾ ᱵᱟᱝᱜᱟᱞ ᱨᱮ ᱨᱮᱯ ᱦᱩᱭ ᱞᱮᱱᱠᱷᱟᱱ ᱵᱟᱨ ᱵᱟᱨ ᱚᱱᱟ ᱠᱟᱛᱷᱟ ᱜᱮᱭ ᱞᱟᱹᱭᱮᱜᱼᱟ ᱡᱮ ᱠᱤᱪᱷᱩ ᱜᱟᱱ ᱨᱟᱡᱽᱱᱤᱛᱤ ᱦᱚᱲ ᱥᱚᱨᱠᱟᱨ ᱪᱮᱛᱟᱱ ᱟᱨᱳᱯ ᱠᱚ ᱞᱟᱜᱟᱣᱮᱜᱼᱟ, ᱟᱨ ᱚᱱᱟ ᱠᱷᱟᱹᱛᱤᱨ ᱜᱮ ᱵᱟᱝᱜᱟᱞ ᱨᱮ ᱫᱤᱱ ᱵᱟ ᱫᱤᱱ ᱨᱮᱯ, ᱫᱷᱚᱨᱥᱚᱱ ᱟᱨ ᱵᱟᱞᱟᱛᱠᱟᱨ ᱞᱮᱠᱟᱱ ᱜᱷᱚᱴᱚᱱᱟ ᱵᱟᱹᱲᱛᱤ ᱪᱟᱞᱟᱜ ᱠᱟᱱᱟ᱾ ᱟᱨ ᱚᱱᱟ ᱠᱷᱟᱹᱛᱤᱨ ᱜᱮ ᱠᱨᱤᱢᱤᱱᱟᱞ ᱠᱚᱦᱚᱸ ᱵᱟᱹᱲᱤᱡ ᱠᱟᱹᱢᱤ ᱠᱚᱨᱟᱣ ᱞᱟᱹᱜᱤᱫ ᱛᱮ ᱵᱟᱹᱲᱛᱤ ᱥᱟᱦᱚᱥ ᱠᱚ ᱧᱟᱢ ᱮᱫᱟ᱾ ᱡᱟᱦᱟᱸ ᱵᱟᱝᱜᱟᱞ ᱨᱮ ᱢᱤᱫ ᱚᱠᱛᱚ ᱱᱮᱛᱟᱡᱤ ᱥᱩᱵᱷᱟᱥ ᱪᱚᱱᱫᱨᱚ ᱵᱳᱥ, ᱨᱚᱵᱤᱱᱫᱨᱚᱱᱟᱛᱷ ᱴᱷᱟᱠᱩᱨ ᱟᱨ ᱠᱟᱡᱤ ᱱᱚᱡᱨᱩᱞ ᱤᱥᱞᱟᱢᱟᱜ ᱠᱟᱛᱷᱟ ᱧᱩᱢ ᱞᱮᱠᱷᱟᱱ ᱜᱮ ᱟᱹᱰᱤ ᱜᱚᱨᱵ ᱢᱮᱦᱥᱩᱥ ᱦᱩᱭᱩᱜ ᱠᱟᱱ ᱛᱟᱦᱮᱱᱟ, ᱢᱮᱱᱠᱷᱟᱱ ᱛᱮᱦᱮᱧ ᱚᱱᱟ ᱵᱟᱝᱜᱟᱞ ᱨᱮᱯ, ᱫᱷᱚᱨᱥᱚᱱ ᱟᱨ ᱵᱟᱞᱟᱛᱠᱟᱨ ᱤᱫᱤ ᱠᱟᱛᱮ ᱡᱚᱛᱚ ᱠᱷᱚᱱ ᱴᱚᱯ ᱨᱮ ᱢᱮᱱᱟᱭ ᱟᱠᱟᱫᱮᱭᱟ᱾ ᱟᱨᱡᱤ ᱠᱚᱨ ᱨᱮᱭᱟᱜ ᱢᱟᱢᱞᱟ ᱱᱤᱛ ᱦᱚᱸ ᱵᱟᱝ ᱪᱟᱵᱟᱣ ᱟᱠᱟᱱᱟ, ᱟᱹᱰᱤ ᱢᱟᱨᱮ ᱢᱟᱢᱞᱟ ᱦᱚᱸ ᱵᱟᱝ ᱠᱟᱱᱟ᱾ 9 ᱟᱜᱚᱥᱴ 2024 ᱨᱮᱭᱟᱜ ᱢᱟᱢᱞᱟ ᱠᱟᱱᱟ, ᱡᱟᱦᱟᱸ ᱨᱮ ᱢᱤᱫ ᱯᱳᱥᱴ ᱜᱨᱮᱡᱩᱭᱮᱴ ᱢᱮᱰᱤᱠᱮᱞ ᱥᱴᱩᱰᱮᱱᱴ ᱧᱤᱫᱟᱹ ᱰᱤᱭᱩᱴᱤ ᱚᱠᱛᱚ ᱥᱮᱯ ᱵᱟᱝ ᱮ ᱛᱟᱦᱮᱸ ᱠᱟᱱᱟ᱾ ᱧᱤᱫᱟᱹ ᱵᱮᱲᱟ ᱜᱮ ᱩᱱᱤ ᱫᱚ ᱨᱮᱯ ᱠᱟᱛᱮ ᱜᱚᱡ ᱦᱩᱭ ᱞᱮᱱ ᱛᱟᱦᱮᱱᱟ, ᱢᱮᱱᱠᱷᱟᱱ ᱱᱤᱨᱡᱟᱛᱤᱛᱟ ᱨᱮᱱ ᱮᱸᱜᱟᱛ ᱟᱯᱟᱛ ᱱᱤᱛ ᱦᱟᱹᱵᱤᱡ ᱛᱮ ᱤᱱᱥᱟᱯ ᱵᱟᱝ ᱠᱤᱱ ᱧᱟᱢ ᱟᱠᱟᱫᱟ᱾ ᱩᱱᱤ ᱠᱩᱲᱤ ᱜᱤᱫᱽᱨᱟᱹᱣᱟᱜ ᱱᱮᱭ ᱵᱤᱪᱟᱹᱨ ᱵᱟᱝ ᱠᱤᱱ ᱧᱟᱢ ᱟᱠᱟᱫᱟ᱾ ᱛᱚᱵᱮ ᱚᱯᱚᱨᱟᱫᱷᱤ ᱠᱚᱫᱚ ᱠᱷᱩᱞᱮ ᱟᱢ ᱠᱚ ᱫᱟᱬᱟ ᱵᱟᱲᱟᱭ ᱠᱟᱱᱟ᱾ ᱱᱚᱣᱟ ᱜᱮ ᱦᱩᱭᱩᱜ ᱠᱟᱱᱟ ᱵᱟᱝᱜᱟᱞ ᱥᱚᱨᱠᱟᱨᱟᱜ ᱥᱟᱥᱚᱱ ᱵᱮᱵᱚᱥᱛᱷᱟ ᱨᱮᱭᱟᱜ ᱢᱟᱨᱟᱝ ᱱᱟᱠᱟᱢᱤᱭᱟᱵᱤ᱾ 4 ᱮᱯᱨᱤᱞ 2022 ᱱᱚᱫᱤᱭᱟ ᱡᱮᱞᱟ ᱨᱮᱭᱟᱜ ᱦᱟᱸᱥᱠᱷᱟᱞᱤ ᱨᱮ ᱢᱤᱫ ᱵᱟᱨᱛᱷᱰᱮ ᱯᱟᱨᱴᱤ ᱨᱮ 14 ᱥᱮᱨᱢᱟ ᱩᱢᱮᱨ ᱨᱮᱱ ᱢᱤᱫ ᱠᱩᱲᱤ ᱜᱤᱫᱽᱨᱟᱹ ᱱᱟᱥᱟ ᱮᱢ ᱠᱟᱛᱮ ᱜᱮᱝ ᱨᱮᱯ ᱦᱩᱭ ᱞᱮᱱ ᱛᱟᱦᱮᱱᱟ᱾ ᱫᱚᱥᱟᱨ ᱦᱤᱞᱳᱜ ᱠᱷᱟᱱ ᱜᱮ ᱩᱱᱤ ᱠᱩᱲᱤ ᱜᱤᱫᱽᱨᱟᱹᱣᱟᱜ ᱦᱚᱲᱢᱚ ᱠᱷᱚᱱ ᱢᱟᱭᱟᱢ ᱞᱤᱸᱜᱤ ᱞᱮᱱ ᱛᱟᱦᱮᱱᱟ ᱟᱨ ᱚᱱᱟ ᱛᱟᱭᱚᱢ ᱜᱮ ᱩᱱᱤ ᱠᱩᱲᱤ ᱜᱤᱫᱽᱨᱟᱹᱣᱟᱜ ᱡᱤᱣᱤ ᱪᱟᱞᱟᱣ ᱞᱮᱱ ᱛᱟᱦᱮᱱᱟ᱾ ᱛᱚᱵᱮ ᱪᱮᱫ ᱵᱟᱨᱛᱷᱰᱮ ᱯᱟᱨᱴᱤ ᱨᱮ ᱪᱟᱞᱟᱜ ᱫᱚ ᱩᱱᱤ ᱠᱩᱲᱤ ᱜᱤᱫᱽᱨᱟᱹᱣᱟᱜ ᱠᱟᱹᱭ ᱛᱟᱦᱮᱸ ᱠᱟᱱᱟ? ᱪᱮᱫᱟᱜ ᱥᱮ ᱥᱤᱮᱢ ᱢᱚᱢᱚᱛᱟ ᱵᱮᱱᱟᱨᱡᱤ ᱦᱚᱸ ᱚᱱᱟ ᱠᱟᱛᱷᱟ ᱜᱮᱭ ᱞᱟᱹᱭᱮᱜᱼᱟ ᱡᱮ ᱧᱤᱫᱟᱹ ᱪᱮᱫᱟᱜ ᱵᱟᱨᱦᱮᱢ ᱩᱰᱩᱠ ᱞᱮᱱ ᱛᱟᱦᱮᱱᱟ? ᱚᱲᱟᱜ ᱨᱮᱢ ᱛᱟᱦᱮᱸ ᱞᱮᱱ ᱠᱷᱟᱱ ᱜᱮ ᱛᱚ ᱫᱩᱨᱜᱷᱚᱴᱚᱱᱟ ᱵᱟᱝ ᱜᱷᱚᱴᱟᱣ ᱠᱚᱜᱼᱟ᱾ ᱪᱮᱫᱟᱜ ᱥᱮ ᱚᱱᱟ ᱢᱟᱢᱞᱟ ᱨᱮᱱ ᱢᱩᱞ ᱚᱯᱚᱨᱟᱫᱷᱤ ᱫᱚ ᱢᱤᱫ ᱛᱨᱤᱱᱢᱩᱞ ᱯᱚᱧᱪᱟᱭᱮᱛ ᱥᱚᱫᱚᱥᱥᱚ ᱨᱮᱱ ᱦᱚᱯᱚᱱᱮ ᱛᱟᱦᱮᱸ ᱠᱟᱱᱟ᱾ ᱚᱱᱟ ᱛᱟᱭᱚᱢ ᱥᱚᱱᱫᱮᱥᱠᱷᱟᱞᱤ, ᱩᱛᱛᱚᱨ 24 ᱯᱚᱨᱜᱚᱱᱟ ᱨᱮᱭᱟᱜ ᱢᱤᱫ ᱟᱛᱳ, ᱡᱟᱦᱟᱸ ᱨᱮ ᱛᱨᱤᱱᱢᱩᱞ ᱱᱮᱛᱟ ᱥᱮᱠ ᱥᱟᱦᱟᱡᱟᱦᱟᱱ ᱟᱨ ᱩᱱᱤ ᱨᱮᱱ ᱫᱚᱞᱵᱚᱞ ᱠᱚ ᱟᱹᱰᱤ ᱟᱭᱢᱟ ᱫᱤᱱ ᱠᱷᱚᱱ ᱛᱤᱨᱞᱟᱹ ᱠᱚ ᱪᱮᱛᱟᱱ ᱱᱤᱨᱡᱟᱛᱚᱱ ᱠᱤᱱ ᱪᱟᱞᱟᱣᱮᱫ ᱠᱟᱱ ᱛᱟᱦᱮᱱᱟ᱾ ᱠᱷᱟᱹᱞᱤ ᱚᱱᱟ ᱥᱩᱢᱩᱝ ᱫᱚ ᱵᱟᱝ, ᱩᱱᱠᱩᱣᱟᱜ ᱚᱛ ᱦᱟᱥᱟ ᱟᱨ ᱡᱟᱜᱟ ᱡᱚᱢᱤ ᱦᱚᱸᱠᱚ ᱨᱮᱡ ᱮᱫ ᱠᱚ ᱛᱟᱦᱮᱸ ᱠᱟᱱᱟ᱾ ᱪᱮᱫ ᱚᱱᱟ ᱫᱚ ᱯᱨᱟᱭᱵᱷᱮᱴ ᱢᱮᱰᱤᱠᱮᱞ ᱠᱚᱞᱮᱡᱽ ᱨᱮᱭᱟᱜ ᱜᱷᱚᱴᱚᱱ ᱵᱟᱝ ᱛᱟᱦᱮᱸ ᱠᱟᱱᱟ? ᱚᱱᱟ ᱵᱟᱫ ᱠᱟᱛᱮᱫ ᱦᱚᱸ ᱟᱭᱢᱟ ᱜᱷᱚᱴᱚᱱ ᱢᱮᱱᱟᱜ ᱟᱠᱟᱫᱟ᱾ ᱠᱚᱥᱵᱟ ᱞᱚ ᱠᱚᱞᱮᱡᱽ, ᱠᱟᱠᱫᱤᱯ ᱨᱮᱭᱟᱜ ᱜᱷᱚᱴᱚᱱ, ᱨᱟᱱᱟᱜᱷᱟᱴ ᱨᱮᱭᱟᱜ ᱢᱟᱢᱞᱟ, ᱟᱹᱰᱤ ᱟᱭᱢᱟ ᱢᱮᱱᱟᱜᱼᱟ᱾ ᱟᱨ ᱱᱚᱣᱟ ᱥᱟᱱᱟᱢ ᱜᱷᱚᱴᱚᱱ ᱠᱷᱚᱱ ᱜᱮ ᱯᱨᱚᱢᱟᱱᱮ ᱮᱢᱮᱜᱼᱟ ᱯᱚᱥᱪᱤᱢ ᱵᱟᱝᱞᱟ ᱨᱮ ᱛᱮᱦᱮᱧ ᱠᱩᱲᱤ ᱜᱤᱫᱽᱨᱟᱹ ᱠᱚ ᱛᱤᱱᱟᱹᱜ ᱥᱩᱨᱚᱠᱠᱷᱤᱛ ᱢᱮᱱᱟᱜ ᱟᱠᱟᱫ ᱠᱚᱣᱟ᱾ ᱛᱚᱵᱮ ᱡᱟᱦᱟᱸ ᱛᱤᱱᱟᱹᱜ ᱜᱷᱚᱴᱚᱱ ᱠᱚ ᱨᱮᱭᱟᱜ ᱠᱟᱛᱷᱟᱧ ᱞᱟᱹᱭ ᱠᱮᱫ, ᱚᱱᱟ ᱫᱚ ᱠᱷᱟᱹᱞᱤ ᱵᱟᱝᱜᱟᱞ ᱥᱚᱨᱠᱟᱨᱟᱜ ᱱᱟᱠᱟᱢᱤᱭᱟᱵᱤ ᱥᱩᱢᱩᱝ ᱫᱚ ᱵᱟᱝ, ᱯᱨᱚᱢᱟᱱᱮ ᱮᱢᱮᱜᱼᱟ ᱢᱟᱱᱚᱵ ᱡᱚᱱᱚᱢ ᱠᱚᱣᱟᱜ ᱢᱟᱱᱚᱵᱚᱛᱟ ᱤᱫᱤ ᱠᱟᱛᱮᱫ ᱦᱚᱸ᱾ ᱟᱨ ᱚᱸᱰᱮ ᱠᱷᱚᱱ ᱜᱮ ᱠᱩᱠᱞᱤ ᱨᱟᱠᱟᱵᱚᱜ ᱠᱟᱱᱟ ᱯᱚᱥᱪᱤᱢ ᱵᱟᱝᱞᱟ ᱨᱮᱱ ᱛᱤᱨᱞᱟᱹ ᱱᱮᱛᱟ ᱠᱚ ᱤᱫᱤ ᱠᱟᱛᱮᱫ, ᱛᱤᱨᱞᱟᱹ ᱥᱟᱝᱥᱚᱫ, ᱛᱤᱨᱞᱟᱹ ᱵᱤᱫᱷᱟᱭᱚᱠ ᱠᱚ ᱤᱫᱤ ᱠᱟᱛᱮᱫ᱾ ᱪᱮᱫᱟᱜ ᱥᱮ ᱡᱟᱦᱟᱸᱭ ᱛᱤᱨᱞᱟᱹ ᱱᱮᱛᱟ ᱠᱚ ᱫᱤᱱ ᱨᱟᱛ 24 ᱜᱷᱚᱱᱴᱟ ᱱᱟᱨᱤ ᱥᱚᱥᱚᱠᱛᱤᱠᱚᱨᱚᱱ ᱨᱮᱭᱟᱜ ᱠᱟᱛᱷᱟ ᱠᱚ ᱞᱟᱹᱭᱮᱜᱼᱟ, ᱩᱱᱠᱩ ᱛᱮᱦᱮᱧ ᱫᱩᱨᱜᱟᱯᱩᱨ, ᱨᱟᱢᱯᱩᱨᱦᱟᱴ ᱥᱮ ᱠᱩᱥᱩᱢᱩᱱᱰᱤ ᱜᱷᱚᱴᱚᱱᱟ ᱤᱫᱤ ᱠᱟᱛᱮ ᱱᱤᱛ ᱦᱟᱹᱵᱤᱡ ᱛᱮ ᱢᱤᱫᱴᱟᱝ ᱥᱚᱵᱫᱚ ᱦᱚᱸ ᱵᱟᱝ ᱠᱚ ᱨᱚᱲ ᱟᱠᱟᱫᱟ᱾ ᱚᱱᱟᱛᱮ ᱱᱤᱡᱮᱨᱟᱜ ᱦᱚᱠ ᱚᱫᱷᱤᱠᱟᱨ ᱞᱟᱹᱜᱤᱫ ᱛᱮ ᱱᱤᱡᱮᱨ ᱜᱮ ᱨᱚᱲ ᱦᱩᱭᱩᱜᱼᱟ᱾ ᱥᱟᱱᱟᱢ ᱦᱚᱲ ᱢᱮᱥᱟ ᱠᱟᱛᱮ ᱚᱱᱱᱟᱭ ᱵᱤᱨᱳᱫᱷ ᱨᱮ ᱟᱣᱟᱡᱽ ᱨᱟᱠᱟᱵ ᱦᱩᱭᱩᱜᱼᱟ ᱡᱮ ᱫᱤᱫᱤ, ᱟᱨ ᱛᱤᱱᱟᱹᱜ ᱫᱤᱱ, ᱟᱨ ᱛᱤᱱᱟᱹᱜ ᱫᱤᱱ ᱵᱟᱝᱜᱟᱞ ᱨᱮ ᱠᱩᱲᱤ ᱜᱤᱫᱽᱨᱟᱹ ᱠᱚ ᱚᱲᱟᱜ ᱨᱮᱠᱚ ᱵᱚᱞᱚ ᱠᱚᱜᱼᱟ? ᱛᱤᱥ ᱛᱟᱞᱤᱵᱟᱱ ᱥᱟᱥᱚᱱ ᱠᱷᱚᱱ ᱢᱩᱠᱛᱤ ᱠᱚ ᱧᱟᱢᱟ? ᱛᱤᱥ ᱵᱟᱝᱜᱟᱞ ᱨᱮᱱ ᱠᱩᱲᱤ ᱜᱤᱫᱽᱨᱟᱹ ᱠᱚ ᱱᱭᱟᱭ ᱵᱤᱪᱟᱨ ᱠᱚ ᱧᱟᱢᱟ? ᱛᱤᱥ ᱵᱟᱝᱜᱟᱞ ᱨᱮᱱ ᱠᱩᱲᱤ ᱜᱤᱫᱽᱨᱟᱹ ᱠᱚ ᱤᱱᱥᱟᱯ ᱠᱚ ᱧᱟᱢᱟ? ᱛᱮᱦᱮᱧ ᱱᱚᱣᱟ ᱠᱩᱠᱞᱤ ᱜᱮ ᱥᱟᱱᱟᱢ ᱜᱚᱜᱚ ᱵᱟᱵᱟ ᱟᱨ ᱵᱚᱭᱦᱟ ᱢᱤᱥᱤ ᱴᱷᱮᱱ ᱜᱷᱩᱨᱞᱟᱹᱣ ᱵᱟᱲᱟᱭ ᱠᱟᱱᱟ᱾ ᱱᱚᱣᱟ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱹᱰᱤ ᱞᱚᱜᱚᱱᱤᱧ ᱧᱟᱯᱟᱢᱟ ᱟᱨᱦᱚᱸ ᱢᱤᱫ ᱮᱴᱟᱜ ᱥᱟᱛᱟᱢ ᱟᱛᱮ᱾ ᱢᱟ ᱮᱱᱠᱷᱟᱱ ᱥᱟᱱᱟᱢ ᱠᱚ ᱱᱟᱯᱟᱭ ᱛᱟᱦᱮᱱ ᱯᱮ᱾